ᱟᱹᱰᱤ ᱫᱩᱠ ᱟᱨ ᱞᱟᱡᱟᱣ, ᱛᱮᱦᱮᱧ ᱡᱟᱦᱮᱨ ᱵᱩᱴᱟᱹᱨᱮ ᱫᱤᱠᱩ ᱛᱮ ᱨᱚᱲ ᱞᱟᱜᱟᱜ ᱠᱟᱱᱟ᱾ ᱟᱫᱚ ᱯᱚᱨᱤᱵᱮᱥ ᱯᱚᱨᱤᱥᱛᱷᱤᱛᱤ ᱥᱳᱥᱟᱞ ᱢᱤᱰᱤᱭᱟ ᱨᱮ ᱯᱨᱚᱪᱟᱨ ᱯᱨᱚᱥᱟᱨ ᱦᱚᱛᱮᱡ ᱛᱮ ᱫᱤᱠᱩ ᱠᱟᱛᱷᱟ ᱦᱚᱸ ᱞᱟᱹᱭ ᱦᱚᱸ ᱞᱟᱹᱠᱛᱤ ᱠᱟᱱᱟ᱾ ᱫᱷᱚᱨᱚᱢ ᱜᱟᱲ ᱠᱟᱱᱟ, ᱫᱷᱚᱨᱚᱢ ᱜᱟᱲ ᱠᱷᱟᱡ ᱫᱚ ᱯᱟᱞᱮᱱ ᱮᱲᱮ ᱠᱟᱛᱷᱟ ᱫᱚ ᱚᱠᱚᱭ ᱦᱚᱸ ᱵᱟᱝᱵᱚᱱ ᱢᱮᱱ ᱜᱮᱭᱟ ᱟᱨ ᱵᱟᱝᱵᱚᱱ ᱢᱮᱱᱟ᱾ ᱱᱚᱣᱟ ᱜᱮ ᱡᱟᱦᱮᱨ ᱟᱭᱳ, ᱢᱟᱨᱟᱝ ᱵᱩᱨᱩ, ᱢᱚᱬᱮ ᱠᱚ ᱛᱩᱨᱩᱭ ᱠᱚᱠᱚ ᱟᱸᱡᱚᱢ ᱮᱫᱟ᱾ ᱟᱵᱚᱣᱟᱜ ᱱᱚᱰᱮ ᱴᱨᱟᱥᱴ ᱠᱟᱱᱟ ᱢᱩᱞ ᱠᱟᱛᱷᱟ᱾ ᱴᱨᱟᱥᱴ ᱨᱮᱱᱟᱜ ᱤᱱᱴᱟᱨᱮᱥᱴ ᱛᱮᱜᱮ ᱦᱟᱱᱛᱮ ᱱᱟᱛᱮ ᱦᱤᱨᱤᱡ ᱯᱟᱹᱥᱤᱨ᱾ ᱴᱨᱟᱥᱴ 52 ᱡᱚᱱ ᱱᱤᱛᱚᱜ ᱮᱠᱴᱤᱵᱷ ᱢᱮᱢᱵᱟᱨ ᱢᱮᱱᱟᱜ ᱞᱮᱭᱟ᱾ ᱥᱚᱢᱚᱨᱮᱥ ᱵᱟᱹᱵᱩ, ᱟᱹᱞᱤᱧ ᱫᱚ ᱮᱠᱴᱤᱵᱷ ᱢᱮᱢᱵᱟᱨ ᱠᱟᱱᱟᱞᱤᱧ᱾ ᱟᱞᱮ ᱠᱚ ᱵᱟᱝ ᱵᱟᱲᱟᱭ ᱠᱟᱛᱮ ᱴᱨᱟᱥᱴ ᱵᱷᱤᱛᱤᱨ ᱨᱮ ᱟᱨ ᱢᱤᱫᱴᱮᱱ ᱴᱨᱟᱥᱴ ᱵᱮᱨᱮᱫ ᱮᱱᱟ, ᱡᱟᱦᱟᱸ ᱨᱮᱫᱚ ᱢᱤᱫᱴᱮᱱ ᱯᱷᱮᱢᱮᱞᱤ ᱜᱮ ᱜᱚ ᱵᱟᱵᱟ, ᱢᱟᱱᱮ ᱵᱟᱵᱟ ᱜᱤᱫᱽᱨᱟᱹ, ᱵᱟᱵᱟ ᱜᱤᱫᱽᱨᱟᱹ ᱱᱚᱝᱠᱟ ᱢᱮᱱᱟᱜ ᱠᱚᱣᱟ᱾ ᱴᱳᱴᱟᱞᱤ ᱚᱵᱳᱭᱫᱷᱚ᱾ ᱱᱚᱣᱟ ᱫᱚ ᱦᱩᱭᱩᱜ ᱩᱪᱤᱛ ᱵᱟᱝ ᱠᱟᱱᱟ᱾ ᱪᱮᱫ ᱥᱟᱨᱛᱷᱚ ᱛᱮ ᱠᱚᱨᱟᱣᱮᱫ ᱛᱟᱵᱚᱱᱟ ᱵᱟᱝ ᱵᱟᱲᱟᱭᱟ᱾ ᱵᱚᱨᱫᱷᱚᱢᱟᱱ ᱡᱮᱞᱟ ᱡᱟᱦᱮᱨ ᱡᱮᱠᱷᱟᱱᱮ ᱴᱟᱨᱢ ᱵᱮᱵᱚᱦᱟᱨ ᱠᱟᱱᱟ, ᱵᱚᱨᱫᱷᱚᱢᱟᱱ ᱡᱮᱞᱟ ᱡᱟᱦᱮᱨ ᱡᱮᱦᱮᱛᱩ ᱠᱟᱱ ᱛᱟᱵᱚᱱᱟ, ᱥᱮᱠᱷᱟᱱᱮ ᱟᱵᱚ ᱥᱟᱱᱟᱢ ᱵᱞᱚᱠ ᱨᱮᱱ ᱛᱚᱛᱷᱟ ᱯᱚᱥᱪᱤᱢᱵᱚᱝᱜᱚ ᱨᱮᱱ ᱥᱟᱱᱟᱢ ᱦᱚᱲᱟᱜ ᱡᱟᱦᱮᱨ ᱵᱩᱴᱟᱹ ᱨᱮ ᱵᱚᱸᱜᱟ ᱛᱷᱟᱱ ᱨᱮ ᱦᱚᱠ ᱟᱹᱭᱫᱟᱹᱨ ᱢᱮᱱᱟᱜ ᱛᱟᱵᱚᱱᱟ᱾ ᱱᱚᱣᱟ ᱜᱮ ᱥᱟᱹᱨᱤ ᱠᱟᱱᱟ, ᱱᱚᱣᱟ ᱜᱮ ᱟᱥᱚᱞ ᱠᱟᱱᱟ᱾ ᱛᱤᱦᱤᱧ ᱤᱧ ᱫᱤᱥᱩᱣᱟᱹ ᱴᱷᱮᱱ ᱤᱧ ᱩᱪᱷᱟᱹᱱᱟ, ᱱᱮᱦᱚᱨᱟᱹᱧ, ᱱᱚᱰᱮ ᱟᱭᱢᱟ ᱯᱚᱱᱚᱛ ᱞᱮᱵᱮᱞ ᱨᱮᱱ ᱯᱟᱨᱜᱟᱱᱟ ᱵᱟᱵᱟ ᱢᱮᱱᱟᱜ ᱠᱚᱣᱟ, ᱟᱵᱚᱨᱮᱱ ᱡᱮᱞᱟ ᱞᱮᱵᱮᱞ ᱨᱮᱱ ᱯᱟᱨᱜᱟᱱᱟ ᱵᱟᱵᱟ ᱢᱮᱱᱟᱜ ᱠᱚᱣᱟ, ᱟᱹᱰᱤ ᱥᱟᱱᱟᱢ ᱠᱚᱜᱮ ᱡᱚᱦᱟᱨ, ᱡᱚᱛᱚ ᱢᱩᱞᱩᱠ ᱨᱮᱱ, ᱯᱤᱲ ᱨᱮᱱ ᱟᱨ ᱟᱹᱛᱩ ᱨᱮᱱ ᱢᱟᱹᱡᱷᱤ ᱵᱟᱵᱟ, ᱥᱩᱥᱟᱹᱨᱤᱭᱟᱹ, ᱰᱟᱠᱛᱟᱨ, ᱤᱧᱡᱤᱱᱤᱭᱟᱨ, ᱟᱭᱢᱟ ᱜᱚᱢᱠᱮ ᱵᱚᱱ ᱥᱮᱴᱮᱨ ᱟᱠᱟᱱᱟ᱾ ᱟᱵᱚᱨᱮᱱ ᱢᱟᱹᱡᱷᱤ ᱵᱟᱵᱟ ᱟᱹᱰᱤ ᱠᱮᱴᱮᱡ, ᱟᱹᱰᱤ ᱜᱟᱹᱦᱤᱨ ᱵᱷᱟᱵᱽᱱᱟᱣᱟᱱ ᱦᱚᱲ ᱠᱟᱱᱟᱭ, ᱫᱩᱨᱱᱤᱛᱤ ᱢᱩᱠᱛᱚ ᱦᱚᱲ ᱠᱟᱱᱟᱭ, ᱥᱚᱛ ᱥᱟᱦᱚᱥ ᱢᱮᱱᱟᱜ ᱛᱟᱭᱟ᱾ ᱚᱱᱟ ᱦᱚᱛᱮᱡ ᱛᱮᱜᱮ ᱛᱤᱦᱤᱧ ᱱᱚᱰᱮᱭ ᱛᱤᱸᱜᱩ ᱫᱟᱲᱮ ᱠᱟᱫᱟ᱾ ᱱᱩᱭ ᱪᱮᱛᱟᱱ ᱡᱟᱦᱟᱸ ᱞᱮᱠᱟ ᱴᱚᱨᱪᱟᱨ, ᱟᱵᱚ ᱞᱮᱠᱟ ᱢᱟᱱᱮ ᱠᱤᱨᱤᱧ ᱟᱹᱠᱷᱨᱤᱧ ᱦᱚᱲ ᱠᱷᱟᱱ ᱱᱤᱛ ᱵᱚᱱ ᱟᱹᱠᱷᱨᱤᱧ ᱠᱚᱜᱼᱟ᱾ ᱚᱱᱟᱛᱮ ᱫᱤᱥᱩᱣᱟᱹ ᱴᱷᱮᱡ ᱱᱚᱣᱟ ᱵᱟᱨ ᱵᱟᱨ ᱩᱪᱷᱟᱹᱱ ᱦᱩᱭᱩᱜ ᱠᱟᱱᱟ᱾ ᱢᱩᱪᱟᱹᱫ ᱨᱮ ᱟᱨ ᱢᱤᱫ ᱫᱷᱟᱣ ᱤᱧ ᱱᱮᱦᱚᱨᱟ ᱫᱤᱥᱩᱣᱟᱹ ᱴᱷᱮᱡ, ᱟᱵᱚᱨᱮᱱ ᱢᱟᱹᱡᱷᱤ ᱵᱟᱵᱟ ᱥᱚᱱᱟᱛᱚᱱ ᱠᱤᱥᱠᱩ, ᱡᱮᱞᱟ ᱡᱟᱦᱮᱨ ᱢᱟᱹᱡᱷᱤ ᱵᱟᱵᱟ, ᱱᱩᱭ ᱡᱟᱦᱟᱸᱭ ᱠᱷᱟᱢ ᱠᱷᱩᱱᱴᱤ ᱡᱟᱦᱟᱸ ᱞᱮᱠᱟ ᱠᱮᱴᱮᱡ ᱥᱟᱺᱦᱤᱡ ᱮ ᱫᱩᱨᱱᱤᱛᱤ ᱢᱩᱠᱛᱚ ᱥᱮ ᱟᱞᱚ ᱱᱚᱰᱮ ᱠᱳᱱᱳ ᱨᱚᱠᱚᱢ ᱵᱟᱹᱲᱤᱡ ᱠᱟᱹᱢᱤ ᱟᱞᱚ ᱦᱩᱭᱩᱜ ᱢᱟ, ᱱᱚᱣᱟ ᱞᱟᱹᱜᱤᱫ ᱟᱵᱚᱨᱮᱱ ᱢᱟᱹᱡᱷᱤ ᱵᱟᱵᱟ ᱠᱮᱴᱮᱡ ᱥᱟᱺᱦᱤᱡ ᱛᱤᱸᱜᱩ ᱢᱮᱱᱟᱭᱟ᱾ ᱦᱟᱯᱮᱱ ᱫᱤᱱ ᱨᱮ ᱱᱩᱭ ᱪᱮᱛᱟᱱ ᱮᱴᱠᱮᱴᱚᱬᱮ ᱥᱤᱨᱡᱟᱹᱜᱼᱟ᱾ ᱱᱩᱭ ᱥᱚᱢᱚᱭ ᱫᱤᱥᱚᱢ ᱨᱮᱱ ᱦᱚᱲ ᱵᱚᱱ ᱥᱮᱴᱮᱨᱚᱜᱼᱟ ᱛᱚ? ᱫᱤᱥᱚᱢ ᱨᱮᱱ ᱦᱚᱲ ᱵᱚᱱ ᱥᱮᱴᱮᱨᱚᱜᱼᱟ ᱛᱚ? ᱢᱟᱹᱡᱷᱤ ᱵᱟᱵᱟ ᱪᱮᱛᱟᱱ ᱮᱴᱠᱮᱴᱚᱬᱮ ᱢᱟᱱᱮ ᱟᱢ ᱴᱳᱴᱟᱞ ᱥᱟᱶᱛᱟ ᱥᱚᱢᱟᱡᱽ ᱪᱮᱛᱟᱱ ᱨᱮ, ᱟᱢᱟᱜ ᱥᱚᱢᱟᱡᱽ ᱪᱮᱛᱟᱱ ᱨᱮ ᱱᱟᱦᱟᱪᱟᱨ, ᱢᱟᱱᱮ ᱢᱟᱹᱡᱷᱤ ᱵᱟᱵᱟ ᱠᱚ ᱮᱴᱠᱮᱴᱚᱬᱮ ᱠᱟᱱᱟ, ᱡᱟᱦᱟᱸᱭ ᱜᱮ ᱟᱵᱚᱨᱮᱱ ᱵᱟᱹᱭᱨᱤ, ᱩᱱᱤ ᱠᱚ ᱮᱴᱠᱮᱴᱚᱬᱮ ᱢᱮᱱᱟ, ᱤᱧ ᱦᱚᱸᱠᱚ ᱮᱴᱠᱮᱴᱚᱬᱮᱧ ᱠᱟᱱᱟ, ᱢᱟ ᱟᱵᱚ ᱥᱟᱱᱟᱢ ᱠᱚ ᱚᱯᱚᱢᱟᱱᱮᱫ ᱵᱚᱱᱟ᱾ ᱱᱚᱣᱟ ᱵᱚᱱ ᱩᱭᱦᱟᱹᱨ ᱢᱟ᱾ ᱟᱵᱚ ᱛᱤᱥ ᱦᱚᱸ ᱚᱠᱚᱭ ᱵᱟᱵᱚᱱ ᱢᱮᱱ ᱟᱠᱟᱫᱟ ᱡᱮ ᱱᱚᱣᱟ ᱫᱚ ᱟᱵᱚᱣᱟᱜ ᱵᱟᱯᱮᱨ ᱥᱚᱢᱯᱚᱛᱛᱤ ᱠᱟᱱᱟ, ᱤᱧᱟᱹᱜ ᱠᱟᱱᱟ᱾ ᱥᱟᱨᱟ ᱵᱮᱲᱟ ᱜᱮ ᱤᱧᱟᱹᱜ ᱠᱟᱱᱟ, ᱟᱞᱮᱭᱟᱜ ᱠᱟᱱᱟ, ᱱᱚᱣᱟ ᱴᱟᱨᱢ ᱡᱟᱦᱮᱨ ᱵᱩᱴᱟᱹ ᱨᱮ ᱵᱟᱝ ᱪᱟᱹᱞᱩᱜᱼᱟ᱾ ᱟᱵᱚᱣᱟᱜ ᱠᱟᱱᱟ, ᱱᱚᱣᱟ ᱠᱟᱛᱷᱟ ᱢᱮᱱ ᱦᱩᱭᱩᱜᱼᱟ᱾ ᱟᱵᱚᱣᱟᱜ ᱠᱟᱱᱟ, ᱫᱤᱥᱚᱢ ᱦᱚᱲᱟᱜ ᱠᱟᱱᱟ, ᱡᱚᱛᱚ ᱦᱚᱲᱟᱜ ᱠᱟᱱᱟ᱾ ᱡᱚᱛᱚ ᱦᱚᱲᱛᱮ ᱱᱟᱭᱛᱮ ᱱᱟᱯᱟᱭ ᱛᱮ ᱪᱤᱠᱟᱹᱛᱮ ᱱᱚᱣᱟ ᱵᱚᱱ ᱥᱟᱨ ᱥᱟᱹᱜᱩᱱ ᱫᱟᱲᱮᱭᱟᱜᱼᱟ, ᱱᱚᱣᱟ ᱵᱚᱱ ᱵᱷᱟᱵᱽᱱᱟᱜᱼᱟ᱾ ᱫᱮᱞᱟ, ᱠᱟᱛᱷᱟ ᱵᱟᱹᱧ ᱵᱟᱹᱲᱛᱤᱭᱟ᱾ ᱟᱵᱚ ᱯᱨᱚᱥᱟᱥᱚᱱ ᱡᱚᱴᱤᱞᱚᱛᱟ ᱨᱮ ᱢᱮᱱᱟᱜ ᱵᱚᱱᱟ, ᱟᱠᱚᱣᱟᱜ ᱱᱤᱨᱫᱮᱥ ᱛᱮᱜᱮ ᱟᱵᱚ ᱱᱚᱰᱮ ᱵᱚᱱ ᱡᱟᱣᱨᱟ ᱟᱠᱟᱱᱟ᱾ ᱡᱚᱛᱚ ᱴᱚᱴᱷᱟ ᱨᱮ ᱯᱨᱚᱥᱟᱥᱚᱱ ᱞᱮᱵᱮᱞ ᱨᱮ ᱪᱤᱴᱷᱤ ᱪᱟᱯᱟᱴᱤ ᱵᱚᱱ ᱮᱢ ᱟᱠᱟᱫᱟ᱾ ᱫᱮᱞᱟ, ᱮᱰᱦᱚᱠ ᱠᱚᱢᱤᱴᱤ, ᱡᱟᱦᱟᱸᱭ ᱫᱚ 52ᱴᱤ ᱢᱮᱢᱵᱟᱨ ᱢᱮᱱᱟᱜ ᱠᱚ, ᱩᱱᱠᱩ ᱢᱩᱫᱽ ᱨᱮᱜᱮ ᱫᱩᱨᱱᱤᱛᱤ ᱢᱩᱠᱛᱚ ᱠᱟᱱᱟ ᱠᱚ, ᱩᱱᱠᱩ ᱮᱰᱦᱚᱠ ᱠᱚᱢᱤᱴᱤᱭᱟᱜ ᱧᱩᱛᱩᱢ ᱢᱤᱫ ᱢᱤᱫ ᱛᱤᱧ ᱜᱷᱳᱥᱚᱱᱟᱭᱟ᱾ ᱩᱱᱠᱩ ᱜᱚᱢᱠᱮ ᱠᱚ ᱥᱟᱢᱟᱝ ᱥᱮᱫ ᱯᱮ ᱦᱤᱡᱩᱜ ᱛᱟᱵᱚᱱᱟ ᱟᱨ ᱟᱯᱮ ᱴᱷᱮᱱ ᱫᱟᱭᱤᱠ ᱯᱟᱲᱟᱜ ᱠᱟᱱᱟ, ᱵᱚᱨᱫᱷᱚᱢᱟᱱ ᱡᱮᱞᱟ ᱡᱟᱦᱮᱨ ᱱᱟᱭᱛᱮ ᱱᱟᱯᱟᱭ ᱛᱮᱯᱮ ᱪᱟᱞᱟᱣ ᱛᱟᱵᱚᱱᱟ᱾ ᱟᱨ ᱟᱞᱮ ᱥᱟᱱᱟᱢ ᱠᱚᱜᱮ ᱫᱤᱥᱩᱣᱟᱹ ᱠᱚ ᱚᱵᱚᱥᱥᱳᱭ ᱜᱮ ᱢᱮᱱᱟᱜ ᱞᱮᱭᱟ᱾ ᱟᱨ ᱱᱚᱰᱮ ᱟᱵᱚᱨᱮᱱ ᱢᱚᱦᱚᱞ ᱠᱷᱚᱱ ᱯᱚᱱᱚᱛ ᱥᱩᱥᱟᱹᱨᱤᱭᱟᱹ ᱜᱚᱢᱠᱮ ᱥᱮᱴᱮᱨ ᱟᱠᱟᱱᱟ, ᱥᱩᱫᱷᱤᱨ ᱫᱟ, ᱟᱢ ᱦᱚᱸ ᱱᱚᱰᱮ ᱫᱚᱢ ᱥᱮᱱ ᱞᱮᱱᱠᱷᱟᱡ, ᱡᱮᱞᱟ ᱡᱚᱜᱚ ᱯᱟᱨᱜᱟᱱᱟ ᱵᱟᱵᱟ ᱟᱵᱚᱨᱮᱱ ᱵᱳᱫᱽᱫᱚᱱᱟᱛᱷ ᱦᱮᱢᱵᱨᱚᱢ ᱜᱚᱢᱠᱮ ᱥᱮᱴᱮᱨ ᱟᱠᱟᱱᱟ᱾ ᱫᱮᱞᱟ ᱱᱟᱥᱮᱱᱟᱜ ᱥᱮᱴᱮᱨ ᱞᱮᱱᱠᱷᱟᱱ ᱟᱹᱰᱤ ᱱᱟᱯᱟᱭ ᱜᱮ ᱦᱩᱭᱩᱜᱼᱟ᱾ ᱱᱚᱝᱠᱟ ᱱᱮᱦᱚᱨ ᱠᱟᱹᱱᱟᱹᱧ, ᱤᱧ ᱧᱩᱛᱩᱢᱤᱧ ᱩᱪᱷᱟᱹᱱᱟ, ᱥᱟᱶ ᱥᱟᱶ ᱛᱮᱯᱮ ᱦᱤᱡᱩᱜ ᱛᱟᱵᱚᱱᱟ᱾ ᱡᱟᱦᱟᱸᱭ ᱡᱟᱦᱟᱸᱭ ᱧᱩᱛᱩᱢ ᱩᱪᱷᱟᱹᱱᱟ ᱮᱰᱦᱚᱠ ᱠᱚᱢᱤᱴᱤ ᱞᱮᱠᱟ, ᱩᱱᱠᱩᱣᱟᱜ ᱧᱩᱛᱩᱢ ᱩᱪᱷᱟᱹᱱ ᱞᱮᱠᱷᱟᱡ ᱞᱟᱦᱟ ᱪᱮᱛᱟᱱ ᱨᱮᱯᱮ ᱫᱮᱡᱚᱜ ᱛᱟᱵᱚᱱᱟ᱾ ᱟᱵᱚ ᱯᱚᱱᱚᱛ ᱥᱩᱥᱟᱹᱨᱤᱭᱟᱹ ᱥᱩᱫᱷᱤᱨ ᱫᱟ ᱪᱮᱛᱟᱱ ᱥᱮᱫ ᱦᱤᱡᱩᱜ ᱞᱟᱹᱜᱤᱫ ᱤᱧ ᱱᱮᱦᱚᱨᱮᱭᱟ᱾ ᱛᱤᱦᱤᱧ ᱟᱯᱮ ᱠᱚ ᱡᱟᱱᱟᱢ ᱠᱚ ᱟᱸᱡᱚᱢ ᱫᱚᱦᱚ ᱠᱟᱜ ᱯᱮ, ᱱᱚᱰᱮ ᱰᱚᱠᱴᱚᱨ ᱥᱩᱥᱤᱞ ᱢᱩᱨᱢᱩ ᱵᱟᱵᱚᱱ ᱧᱮᱞᱮ ᱠᱟᱱᱟ, ᱩᱯᱮᱞ ᱢᱟᱱᱰᱤ ᱵᱟᱵᱚᱱ ᱧᱮᱞ ᱧᱟᱢᱮ ᱠᱟᱱᱟ, ᱱᱚᱰᱮ ᱟᱭᱢᱟ ᱜᱚᱢᱠᱮ ᱠᱚ ᱱᱚᱝᱠᱟ ᱵᱟᱵᱚᱱ ᱧᱮᱞ ᱧᱟᱢᱮᱫ ᱠᱚᱣᱟ, ᱡᱟᱦᱟᱸᱭ ᱠᱚᱫᱚ ᱯᱨᱚᱥᱟᱥᱚᱱ ᱛᱟᱞᱟᱛᱮ ᱱᱚᱰᱮ ᱦᱤᱡᱩᱜ ᱵᱮᱱᱰ ᱟᱠᱟᱫ ᱠᱚᱣᱟ ᱠᱚ᱾ ᱟᱫᱚ ᱱᱚᱣᱟ ᱠᱚ ᱟᱵᱚ ᱥᱟᱶᱛᱟ ᱨᱮ ᱪᱟᱞᱟᱜ ᱠᱟᱱᱟ᱾ ᱡᱟᱦᱟᱸᱭ ᱥᱩᱥᱤᱞ ᱢᱩᱨᱢᱩᱣᱟᱜ ᱛᱤᱱᱟᱹᱜ ᱮᱱᱮᱢ ᱥᱳᱥᱟᱞ ᱢᱤᱰᱤᱭᱟ ᱨᱮ ᱜᱚᱴᱟ ᱜᱮᱵᱚᱱ ᱧᱮᱞ ᱧᱟᱢᱟ, ᱱᱚᱝᱠᱟᱱ ᱦᱚᱲ ᱛᱤᱦᱤᱧ ᱠᱚ ᱫᱩᱨᱱᱟᱢᱮ ᱠᱟᱱᱟ, ᱱᱚᱣᱟ ᱫᱚ ᱟᱹᱰᱤ ᱵᱮᱵᱟᱹᱲᱤᱡ ᱠᱟᱱᱟ᱾ ᱱᱚᱰᱮᱱᱟᱜ ᱰᱟᱠᱛᱟᱨᱤ ᱠᱮᱢᱯ ᱮᱠᱢᱟᱛᱨᱚ ᱚᱣᱟᱱ ᱮᱱᱰ ᱚᱱᱞᱤ ᱥᱩᱥᱤᱞ ᱢᱩᱨᱢᱩ ᱦᱚᱛᱮᱛᱮ ᱪᱟᱞᱟᱜ ᱠᱟᱱ ᱛᱟᱦᱮᱸᱫ᱾ ᱱᱚᱣᱟ ᱫᱩᱱᱤᱭᱟᱹ ᱨᱮ ᱟᱹᱰᱤ ᱩᱛᱟᱹᱨ ᱥᱴᱩᱰᱮᱱᱴ, ᱟᱭᱟᱜ ᱥᱠᱩᱞ 16-17ᱴᱤ ᱢᱤᱱᱤᱢᱟᱢ ᱪᱟᱞᱟᱜ ᱠᱟᱱᱟ, ᱢᱤᱱᱤᱢᱟᱢ ᱟᱡ ᱪᱟᱸᱫᱳ ᱨᱮ 60-70 ᱦᱟᱡᱟᱨ ᱴᱟᱠᱟ ᱢᱤᱱᱤᱢᱟᱢ ᱩᱱᱤ ᱰᱳᱱᱮᱴ ᱜᱮᱭᱟᱭ ᱫᱤᱥᱩᱣᱟᱹ ᱞᱟᱹᱜᱤᱫ, ᱥᱟᱶᱛᱟ ᱞᱟᱹᱜᱤᱫ᱾ ᱟᱫᱚ ᱱᱩᱭ ᱞᱮᱠᱟᱱ ᱦᱚᱲ ᱡᱩᱫᱤ ᱠᱟᱹᱞᱤᱢᱟ ᱠᱚ ᱮᱢᱟᱭᱟ, ᱛᱟᱦᱚᱞᱮ ᱤᱧ ᱟᱢ ᱫᱚ ᱛᱟᱦᱚᱞᱮ ᱪᱤᱞᱤ ᱠᱟᱱᱟ ᱞᱟᱝ? ᱮᱠᱫᱚᱢ ᱟᱞᱮ ᱫᱚᱠᱚ ᱞᱮᱵᱮᱫ ᱞᱩᱴᱩᱢ ᱵᱚᱱᱟ᱾ ᱡᱟᱭᱦᱳᱠ, ᱵᱚᱨᱫᱷᱚᱢᱟᱱ ᱡᱮᱞᱟ ᱡᱟᱦᱮᱨ ᱛᱷᱟᱱ ᱴᱨᱟᱥᱴ ᱟᱨ ᱴᱨᱟᱭᱵᱟᱞ ᱚᱨᱜᱟᱱᱟᱭᱡᱮᱥᱚᱱ ᱮᱥᱴᱟᱵᱞᱤᱥᱰ 2018, ᱨᱮᱡᱤᱥᱴᱨᱮᱥᱚᱱ ᱱᱟᱢᱵᱟᱨ 4, ᱢᱟᱱᱮ ᱱᱚᱣᱟ ᱫᱚ 1903/02483/2018, 72 ᱢᱟᱭᱤᱞ ᱡᱳᱛᱨᱟᱢ, ᱯᱩᱨᱵᱚ ᱵᱚᱨᱫᱷᱚᱢᱟᱱ, WB, ᱮᱰᱦᱚᱠ ᱢᱮᱱᱮᱡᱤᱝ ᱠᱚᱢᱤᱴᱤ ᱞᱮᱠᱟᱛᱮ ᱟᱵᱚ ᱯᱨᱮᱥᱤᱰᱮᱱᱴ ᱞᱮᱠᱟᱛᱮ ᱡᱟᱦᱟᱸᱭ ᱢᱮᱱᱟᱭ, ᱛᱤᱦᱤᱧ ᱟᱡ ᱜᱚᱜᱚ ᱜᱮ ᱠᱷᱩᱵ ᱥᱚᱢᱚᱥᱥᱟ ᱨᱮ ᱢᱮᱱᱟᱭ ᱛᱮ ᱩᱱᱤ ᱵᱟᱭ ᱥᱮᱴᱮᱨ ᱞᱮᱱᱟ᱾ ᱟᱵᱚ ᱡᱚᱛᱚ ᱦᱚᱲ ᱵᱚᱱ ᱩᱨᱩᱢᱮᱭᱟ, CMS ᱨᱮᱱ ᱦᱮᱰᱢᱟᱥᱴᱟᱨ ᱛᱟᱦᱮᱸ ᱠᱟᱱᱟ ᱢᱚᱦᱮᱥᱥᱚᱨ ᱦᱮᱢᱵᱨᱚᱢ ᱜᱚᱢᱠᱮ᱾ ᱠᱷᱩᱵ ᱜᱮ ᱢᱟᱪᱮᱫ ᱞᱮᱠᱟᱛᱮ ᱡᱚᱛᱚ ᱜᱮᱵᱚᱱ ᱵᱟᱲᱟᱭᱟ᱾ ᱱᱩᱭ ᱢᱮᱱᱟᱭᱟ ᱯᱨᱮᱥᱤᱰᱮᱱᱴ ᱢᱚᱦᱮᱥᱥᱚᱨ ᱦᱮᱢᱵᱨᱚᱢ᱾ ᱩᱱᱤ ᱛᱤᱦᱤᱧ ᱫᱚ ᱦᱟᱸᱜ ᱵᱟᱝᱵᱚᱱ ᱧᱟᱢᱮ ᱠᱟᱱᱟ, ᱟᱡ ᱜᱚᱜᱚ ᱫᱚᱢᱮ ᱚᱥᱩᱵᱤᱫᱷᱟ᱾ ᱟᱪᱪᱷᱟ, ᱵᱷᱟᱭ ᱱᱤᱭᱮ ᱠᱳᱱᱳ ᱡᱟᱦᱟᱸᱭ ᱟᱯᱚᱛᱛᱤ ᱦᱮᱱᱟᱜ ᱛᱟᱯᱮᱭᱟ? ᱱᱤᱛᱚᱜ ᱱᱤᱭᱟᱹ ᱢᱩᱦᱩᱨᱛᱮ ᱵᱟᱹᱱᱩᱜᱼᱟ᱾ ᱡᱩᱫᱤ ᱱᱚᱰᱮᱱ ᱠᱚ ᱢᱚᱬᱮ ᱢᱟᱯᱟᱡᱤ ᱠᱚ ᱡᱩᱫᱤ ᱠᱚ ᱞᱟᱹᱭ ᱠᱷᱟᱱ ᱵᱟᱝ ᱴᱷᱤᱠ ᱜᱮᱭᱟ, ᱦᱮᱸ, ᱦᱮᱸ᱾ ᱛᱟᱦᱚᱞᱮ ᱟᱞᱮᱭᱟᱜ ᱚᱥᱩᱵᱤᱫᱷᱟ ᱫᱚ ᱪᱮᱫ ᱦᱮᱱᱟᱜ? ᱮᱠᱫᱚᱢ, ᱦᱮᱸ᱾ ᱴᱷᱤᱠ, ᱴᱷᱤᱠ᱾ ᱦᱮᱸ ᱥᱮ ᱪᱮᱫ? ᱡᱮᱦᱮᱛᱩ ᱱᱚᱰᱮ ᱢᱚᱬᱮ ᱢᱟᱯᱟᱡᱤ ᱠᱚ ᱠᱟᱹᱢᱤᱭᱟᱠᱚ᱾ ᱵᱷᱟᱭᱤᱥ ᱯᱨᱮᱥᱤᱰᱮᱱᱴ ᱱᱤᱥᱤᱠᱟᱱᱛᱚ ᱢᱟᱹᱡᱷᱤ, ᱫᱮᱞᱟ ᱪᱮᱛᱟᱱ ᱥᱮᱫ ᱦᱤᱡᱩᱜ ᱞᱟᱹᱜᱤᱫ ᱱᱮᱦᱚᱨ ᱦᱩᱭᱩᱜ ᱠᱟᱱᱟ᱾ ᱟᱨ ᱢᱤᱫ ᱫᱷᱟᱣ ᱞᱟᱹᱭ ᱢᱮ, ᱧᱩᱛᱩᱢ ᱞᱟᱹᱭ ᱢᱮ ᱟᱨ ᱢᱤᱫ ᱫᱷᱟᱣ᱾ ᱢᱚᱫᱮ ᱫᱚ, ᱟᱨ ᱢᱤᱫ ᱫᱷᱟᱣ ᱞᱟᱹᱭ ᱢᱮ, ᱧᱩᱛᱩᱢ ᱨᱤᱯᱤᱴ ᱢᱮ᱾ ᱯᱨᱮᱥᱤᱰᱮᱱᱴ ᱢᱚᱦᱮᱥᱥᱚᱨ ᱦᱮᱢᱵᱨᱚᱢ, ᱵᱷᱟᱭᱤᱥ ᱯᱨᱮᱥᱤᱰᱮᱱᱴ ᱱᱤᱥᱤᱠᱟᱱᱛᱚ ᱢᱟᱹᱡᱷᱤ, ᱥᱮᱠᱨᱮᱴᱟᱨᱤ ᱜᱟᱝᱜᱟᱞ ᱠᱤᱥᱠᱩ, ᱮᱥᱤᱥᱴᱮᱱᱴ, ᱦᱮᱸ? ᱵᱟᱨᱭᱟ᱾ ᱟᱪᱪᱷᱟ, ᱟᱪᱪᱷᱟ᱾ ᱦᱮᱸ, ᱵᱷᱟᱭᱤᱥ ᱯᱨᱮᱥᱤᱰᱮᱱᱴ ᱫᱚ ᱵᱟᱨᱭᱟ ᱢᱮᱱᱟᱜᱼᱟ᱾ ᱥᱨᱤᱢᱚᱱᱛᱚ ᱢᱩᱨᱢᱩ, ᱵᱷᱟᱭᱤᱥ ᱯᱨᱮᱥᱤᱰᱮᱱᱴ ᱥᱨᱤᱢᱚᱱᱛᱚ ᱢᱩᱨᱢᱩ᱾ ᱫᱮᱞᱟ᱾ ᱥᱮᱠᱨᱮᱴᱟᱨᱤ ᱜᱟᱝᱜᱟᱞ ᱠᱤᱥᱠᱩ, ᱮᱥᱤᱥᱴᱮᱱᱴ ᱥᱮᱠᱨᱮᱴᱟᱨᱤ ᱢᱚᱦᱚᱱᱛᱚ ᱢᱩᱨᱢᱩ, ᱮᱥᱤᱥᱴᱮᱱᱴ ᱥᱮᱠᱨᱮᱴᱟᱨᱤ ᱵᱤᱥᱥᱚᱱᱟᱛᱷ ᱦᱮᱢᱵᱨᱚᱢ᱾ ᱦᱮᱸ? ᱪᱮᱫ ᱚᱥᱩᱵᱤᱫᱷᱟ, ᱥᱚᱨᱤᱨ ᱠᱷᱟᱨᱟᱯ ᱥᱮ? ᱵᱟᱝ, ᱵᱟᱹᱱᱩᱜᱼᱟ᱾ ᱟᱪᱪᱷᱟ᱾ ᱴᱨᱮᱡᱟᱨᱟᱨ, ᱟᱵᱚ ᱮᱥᱤᱥᱴᱮᱱᱴ ᱠᱚᱫᱚ ᱵᱷᱟᱭᱤᱥ ᱟᱨ ᱮᱥᱤᱥᱴᱮᱱᱴ ᱥᱮᱠᱨᱮᱴᱟᱨᱤ ᱵᱟᱨ ᱦᱚᱲ ᱠᱟᱛᱮ ᱵᱚᱱ ᱫᱚᱦᱚ ᱟᱠᱟᱫ ᱠᱚᱣᱟ᱾ ᱛᱟᱦᱚᱞᱮ ᱠᱷᱟᱱ ᱚᱸᱰᱮ ᱠᱷᱚᱱ ᱢᱤᱫᱴᱮᱱ ᱦᱟᱛᱟᱣ ᱢᱮ᱾ ᱟᱥᱤᱥᱴᱮᱱᱴ ᱥᱮᱠᱨᱮᱴᱟᱨᱤ ᱛᱟᱦᱚᱞᱮ ᱢᱤᱫᱴᱟᱝ ᱫᱚᱦᱚᱭ ᱦᱩᱭᱩᱜᱼᱟ ᱛᱚ, ᱟᱨ ᱢᱤᱫᱴᱟᱝ᱾ ᱚᱵᱚᱥᱥᱳᱭ᱾ ᱛᱟᱦᱚᱞᱮ ᱱᱚᱰᱮ ᱠᱷᱚᱱ ᱢᱤᱫᱴᱟᱝ ᱨᱟᱠᱟᱵ ᱮᱢ ᱡᱟᱦᱟᱸᱭ ᱜᱮ, ᱱᱩᱠᱩ ᱢᱚᱫᱽᱫᱷᱮ᱾ ᱵᱤᱥᱥᱚᱱᱟᱛᱷ ᱦᱮᱢᱵᱨᱚᱢ ᱫᱚ ᱱᱚᱰᱮᱱᱤᱡ ᱠᱟᱱ ᱜᱮᱭᱟᱭ, ᱠᱤᱱᱛᱩ ᱛᱟᱦᱚᱞᱮ ᱞᱟᱹᱭ ᱦᱩᱭᱩᱜᱼᱟ᱾ ᱴᱷᱤᱠ ᱜᱮᱭᱟ᱾ ᱮᱠᱫᱚᱢ, ᱮᱠᱫᱚᱢ᱾ ᱱᱚᱰᱮ ᱢᱤᱫᱴᱟᱝ ᱠᱷᱟᱹᱲᱮ ᱢᱮ, ᱱᱩᱠᱩ ᱢᱚᱫᱽᱫᱷᱮ᱾ ᱟᱪᱪᱷᱟ, ᱴᱨᱮᱡᱟᱨᱟᱨ ᱤᱧ ᱟᱫᱚᱧ ᱞᱟᱹᱭᱫᱟ, ᱦᱮᱸ? ᱴᱨᱮᱡᱟᱨᱟᱨ ᱪᱚᱱᱫᱨᱚᱢᱳᱦᱚᱱ ᱦᱟᱸᱥᱫᱟ, ᱪᱚᱱᱫᱨᱚ ᱫᱟ, ᱪᱚᱱᱫᱨᱚᱢᱳᱦᱚᱱ ᱦᱟᱸᱥᱫᱟ, ᱴᱨᱮᱡᱟᱨᱟᱨ ᱪᱚᱱᱫᱨᱚᱢᱳᱦᱚᱱ ᱦᱟᱸᱥᱫᱟ, ᱮᱥᱤᱥᱴᱮᱱᱴ ᱴᱨᱮᱡᱟᱨᱟᱨ ᱵᱷᱚᱠᱛᱚ ᱥᱚᱨᱮᱱ᱾ ᱵᱷᱚᱠᱛᱚ ᱥᱚᱨᱮᱱ᱾ ᱵᱷᱚᱠᱛᱚ ᱫᱟ, ᱵᱷᱚᱠᱛᱚ ᱥᱚᱨᱮᱱ᱾ ᱢᱮᱢᱵᱟᱨ ᱞᱮᱠᱟᱛᱮ ᱨᱚᱵᱤᱱ ᱠᱤᱥᱠᱩ, ᱨᱚᱵᱤᱱ ᱠᱤᱥᱠᱩ, ᱨᱚᱵᱤᱱ ᱠᱤᱥᱠᱩ, ᱪᱚᱱᱫᱚᱱ ᱴᱩᱰᱩ, ᱞᱚᱠᱥᱢᱚᱱ ᱦᱟᱸᱥᱫᱟ᱾ ᱞᱚᱠᱠᱷᱚᱱ ᱫᱟ, ᱦᱮᱸ, ᱵᱷᱤᱛᱤᱨ ᱪᱮᱛᱟᱱ ᱨᱮ, ᱪᱮᱛᱟᱱ ᱨᱮ᱾ ᱵᱩᱫᱽᱫᱷᱮᱥᱥᱚᱨ ᱴᱩᱰᱩ᱾ ᱥᱚᱨᱵᱮᱥᱥᱚᱨ᱾ ᱵᱩᱫᱽᱫᱷᱮᱥᱥᱚᱨ ᱫᱚ ᱵᱟᱝ, ᱥᱚᱨᱵᱮᱥᱥᱚᱨ ᱦᱩᱭᱩᱜᱼᱟ᱾ ᱥᱚᱨᱵᱮᱥᱥᱚᱨ ᱴᱩᱰᱩ᱾ ᱩᱱᱤ ᱫᱚ ᱵᱟᱯᱤ ᱦᱮᱡ ᱠᱟᱱᱟ? ᱮᱵᱥᱮᱱᱴ᱾ ᱨᱟᱢᱞᱟᱞ ᱵᱮᱥᱨᱟ, ᱨᱟᱢᱞᱟᱞ ᱵᱮᱥᱨᱟ, ᱠᱟᱞᱤᱨᱟᱢ ᱢᱩᱨᱢᱩ, ᱠᱟᱞᱤᱨᱟᱢ ᱢᱩᱨᱢᱩ, ᱱᱤᱭᱟᱹᱴᱟᱝ ᱵᱟᱫ ᱢᱮ, ᱥᱚᱢᱨᱮᱥ ᱴᱩᱰᱩ, ᱱᱤᱭᱟᱹᱴᱟᱝ ᱵᱟᱫ ᱢᱮ᱾ ᱥᱚᱢᱚᱨᱮᱥ ᱦᱮᱢᱵᱨᱚᱢ᱾ ᱱᱚᱰᱮ ᱡᱩᱫᱤ ᱟᱵᱥᱮᱱᱴ ᱠᱟᱱ ᱠᱷᱟᱱ, ᱛᱟᱦᱚᱞᱮ ᱤᱧ ᱱᱤᱭᱟᱹᱴᱟᱝ ᱨᱮ ᱪᱚᱱᱫᱨᱚ ᱴᱩᱰᱩ᱾ ᱟᱨ ᱢᱮᱢᱵᱟᱨ ᱞᱮᱠᱟᱛᱮ ᱠᱨᱤᱥᱱᱚ ᱥᱚᱨᱮᱱ᱾ ᱟᱵᱚ ᱱᱚᱣᱟ 15 ᱡᱚᱱᱟᱜ ᱢᱤᱫᱴᱮᱱ ᱮᱰᱦᱚᱠ ᱠᱚᱢᱤᱴᱤ ᱵᱚᱱ ᱠᱚᱨᱟᱣ ᱠᱮᱫᱟ᱾ ᱛᱤᱦᱤᱧ ᱜᱮ ᱮᱯᱨᱚᱠᱥ AGM ᱨᱮᱱᱟᱜ ᱰᱮᱴ ᱵᱚᱱ ᱠᱚᱨᱟᱣᱟ, ᱮᱱᱦᱤᱞᱳᱜ ᱯᱟᱨᱢᱟᱱᱮᱱᱴ ᱥᱮ ᱯᱷᱤᱠᱥᱰ ᱵᱚᱰᱤ ᱦᱩᱭᱩᱜᱼᱟ᱾ ᱱᱩᱠᱩ ᱜᱚᱢᱠᱮ ᱠᱚ ᱱᱚᱣᱟ ᱴᱨᱟᱥᱴ ᱨᱮ ᱡᱟᱦᱟᱸᱭ 52 ᱡᱚᱱ ᱢᱮᱱᱟᱜ ᱠᱚ, ᱱᱚᱣᱟ ᱴᱨᱟᱥᱴ ᱢᱩᱫᱽᱨᱮ, ᱱᱚᱣᱟ ᱴᱨᱟᱥᱴ ᱨᱮ ᱥᱟᱱᱟᱢ ᱱᱚᱣᱟ 72 ᱢᱟᱭᱤᱞ ᱠᱷᱚᱱ ᱟᱨᱟᱢᱵᱷᱚ ᱠᱟᱛᱮ ᱱᱚᱣᱟ ᱮᱨᱤᱭᱟ ᱚᱵᱚᱥᱥᱳᱭ ᱥᱟᱨᱟ ᱠᱷᱚᱱ ᱯᱨᱟᱭᱢᱟᱨᱤ ᱩᱱᱠᱩᱣᱟᱜ ᱵᱷᱩᱢᱤᱠᱟ ᱛᱟᱦᱮᱱᱟ᱾ ᱵᱟᱦᱟ ᱠᱟᱱ, ᱥᱚᱦᱨᱟᱭ ᱠᱟᱱ, ᱫᱟᱸᱥᱟᱭ ᱠᱟᱱ, ᱥᱟᱱᱟᱢ ᱞᱮᱠᱟᱱ ᱠᱟᱹᱢᱤ ᱩᱱᱠᱩᱣᱟᱜ ᱚᱜᱨᱟᱫᱷᱤᱠᱟᱨ᱾ ᱟᱞᱮ ᱵᱟᱦᱨᱮ ᱨᱮᱱ ᱦᱚᱲ ᱫᱚ ᱫᱩᱠ ᱥᱩᱠ ᱦᱩᱭ ᱞᱮᱱᱠᱷᱟᱱ ᱞᱮ ᱥᱮᱴᱮᱨᱚᱜᱼᱟ, ᱚᱱᱟ ᱦᱚᱛᱮᱡ ᱛᱮᱜᱮ ᱞᱮ ᱢᱮᱢᱵᱟᱨ ᱟᱠᱟᱱᱟ ᱱᱚᱰᱮ᱾ ᱮᱴᱠᱮᱴᱚᱬᱮ ᱫᱩᱨᱱᱤᱛᱤ ᱦᱩᱭ ᱞᱮᱱᱠᱷᱟᱱ ᱟᱞᱮ ᱫᱚ ᱥᱚᱡᱟ ᱠᱟᱛᱷᱟ ᱥᱚᱡᱟ ᱞᱮ ᱞᱟᱹᱭᱟ᱾ ᱱᱚᱰᱮ ᱯᱚᱫᱽ ᱨᱮᱢ ᱛᱟᱦᱮᱱᱟ ᱟᱨ ᱱᱚᱣᱟ ᱴᱚᱴᱷᱟ ᱨᱮ ᱨᱩᱯᱤ ᱦᱮᱢᱵᱨᱚᱢ ᱴᱷᱮᱱ ᱠᱷᱚᱱ ᱞᱟᱠᱷ ᱞᱟᱠᱷ ᱴᱟᱠᱟᱢ ᱦᱟᱛᱟᱣᱟ, ᱜᱳᱯᱟᱞ ᱦᱮᱢᱵᱨᱚᱢ ᱴᱷᱮᱱ ᱞᱟᱠᱷ ᱞᱟᱠᱷ ᱴᱟᱠᱟᱢ ᱦᱟᱛᱟᱣᱟ, ᱱᱚᱣᱟ ᱫᱚ ᱟᱞᱮ ᱫᱚ ᱵᱟᱞᱮ ᱥᱟᱦᱟᱣᱟ ᱵᱟᱹᱵᱩ᱾ ᱥᱟᱹᱨᱤ ᱠᱟᱛᱷᱟ ᱥᱟᱹᱨᱤ ᱞᱮ ᱢᱮᱱᱟ, ᱛᱟᱛᱮ ᱟᱫᱚ ᱡᱟ ᱦᱩᱭᱩᱜᱼᱟ ᱦᱩᱭᱩᱜᱼᱟ᱾ ᱚᱱᱟᱛᱮ ᱵᱚᱨᱫᱷᱚᱢᱟᱱ ᱡᱮᱞᱟ ᱡᱟᱦᱮᱨ ᱨᱮ ᱡᱟᱦᱟᱸᱭ ᱡᱟᱦᱟᱸᱭ ᱞᱟᱦᱟᱛᱮᱱ ᱠᱚᱨᱢᱚᱠᱚᱨᱛᱟ ᱠᱚ ᱛᱟᱦᱮᱸ ᱠᱟᱱ, ᱱᱩᱠᱩ ᱠᱚᱨᱢᱚᱠᱚᱨᱛᱟᱣᱟᱜ ᱟᱭᱢᱟ ᱚᱱᱠᱟ ᱫᱩᱨᱱᱤᱛᱤ 2022 ᱠᱷᱚᱱ ᱦᱤᱥᱟᱹᱵ ᱱᱤᱠᱟᱹᱥ ᱵᱟᱝ ᱧᱮᱞ ᱧᱟᱢ ᱟᱠᱟᱱᱟ᱾ ᱟᱭᱢᱟ ᱫᱷᱟᱣ ᱤᱧ ᱱᱤᱡᱮ ᱱᱮᱦᱚᱨ ᱠᱟᱛᱮᱫ ᱯᱮ ᱫᱷᱟᱣ ᱜᱟᱱ ᱢᱤᱴᱤᱝ ᱤᱧ ᱦᱚᱦᱚ ᱞᱮᱠᱟ ᱠᱟᱫᱟ, ᱵᱟᱱᱟᱨ ᱯᱚᱠᱠᱷᱚ ᱡᱟᱣᱨᱟ ᱠᱟᱛᱮᱫ ᱡᱮ ᱫᱮᱞᱟ ᱟᱵᱚᱣᱟᱜ ᱡᱟ ᱮᱴᱠᱮᱴᱚᱬᱮ ᱡᱚᱛᱚ ᱜᱮᱛᱚ ᱢᱟᱹᱡᱷᱤ ᱦᱚᱯᱚᱱ ᱠᱟᱱᱟ ᱵᱚᱱ, ᱠᱷᱮᱨᱣᱟᱞ ᱦᱚᱯᱚᱱ ᱠᱟᱱᱟ ᱵᱚᱱ, ᱥᱤᱫᱩ ᱠᱟᱹᱱᱦᱩ ᱨᱮᱱ ᱯᱚᱯᱚᱝᱲᱟ ᱠᱟᱱᱟ ᱵᱚᱱ, ᱯᱤᱞᱪᱩ ᱦᱟᱲᱟᱢ ᱨᱮᱱ ᱯᱚᱯᱚᱝᱲᱟ ᱠᱟᱱᱟ ᱵᱚᱱ, ᱟᱵᱚ ᱛᱮᱵᱚᱱ ᱢᱮᱴᱟᱣᱟ᱾ ᱢᱮᱱᱠᱷᱟᱱ ᱠᱳᱱᱳ ᱜᱩᱨᱩᱛᱛᱚ ᱠᱟᱛᱷᱟ ᱵᱟᱝ ᱟᱸᱡᱚᱢ ᱠᱟᱛᱮᱫ ᱩᱞᱴᱮ ᱟᱨᱚ ᱴᱨᱟᱥᱴ ᱛᱟᱦᱮᱱ ᱛᱩᱞᱩᱡ ᱟᱨᱦᱚᱸ ᱢᱤᱫᱴᱮᱱ ᱴᱨᱟᱥᱴ ᱠᱚ ᱵᱮᱱᱟᱣ ᱠᱮᱫᱟ, ᱡᱟᱦᱟᱸ ᱫᱚ ᱴᱳᱴᱟᱞᱤ ᱟᱭᱤᱱᱜᱚᱛᱚ ᱵᱷᱟᱵᱽᱛᱮ ᱯᱷᱨᱚᱰ, ᱴᱳᱴᱟᱞᱤ ᱡᱟᱞᱤᱭᱟᱛᱤ᱾ ᱱᱚᱣᱟ ᱫᱚ ᱩᱪᱤᱛ ᱵᱟᱝ ᱛᱟᱦᱮᱸ ᱠᱟᱱᱟ᱾ ᱟᱪᱪᱷᱟ, ᱱᱤᱛᱚᱜ ᱫᱚ ᱚᱱᱟ ᱮᱰᱵᱷᱟᱭᱡᱟᱨᱤ ᱠᱚᱢᱤᱴᱤ᱾ ᱫᱮᱞᱟ, ᱱᱚᱣᱟ ᱱᱩᱠᱩ ᱟᱵᱚ ᱧᱮᱞ ᱠᱮᱫ ᱠᱚᱣᱟ ᱵᱚᱱ ᱮᱰᱦᱚᱠ ᱠᱚᱢᱤᱴᱤ, ᱱᱩᱠᱩ ᱜᱮ ᱵᱚᱨᱫᱷᱚᱢᱟᱱ ᱡᱮᱞᱟ ᱡᱟᱦᱮᱨ ᱠᱚ ᱪᱟᱪᱟᱞᱟᱣᱟ᱾ ᱡᱟᱦᱟᱱᱟᱜ ᱮᱴᱠᱮᱴᱚᱬᱮ ᱦᱩᱭ ᱞᱮᱱᱠᱷᱟᱱ ᱱᱩᱠᱩ ᱟᱵᱚ ᱠᱚ ᱠᱷᱚᱵᱚᱨ ᱟᱵᱚᱱᱟ᱾ ᱢᱟᱹᱡᱷᱤ ᱵᱟᱵᱟ ᱢᱮᱱᱟᱭ ᱛᱟᱵᱚᱱᱟ, ᱢᱟᱹᱡᱷᱤ ᱵᱟᱵᱟᱭ ᱠᱷᱚᱵᱚᱨ ᱟᱵᱚᱱᱟ᱾ ᱢᱟᱹᱡᱷᱤ ᱵᱟᱵᱟ ᱛᱟᱞᱟᱛᱮ ᱟᱵᱚ ᱱᱤᱛᱚᱜ ᱱᱚᱣᱟ ᱵᱚᱨᱫᱷᱚᱢᱟᱱ ᱡᱮᱞᱟ ᱡᱟᱦᱮᱨ, ᱡᱮᱦᱮᱛᱩ ᱟᱥᱚᱞᱮ ᱵᱚᱨᱫᱷᱚᱢᱟᱱ ᱡᱮᱞᱟ ᱡᱟᱦᱮᱨ ᱪᱮᱫᱟᱜ ᱫᱚ ᱵᱚᱨᱫᱷᱚᱢᱟᱱ ᱜᱮᱵᱚᱱ ᱢᱮᱱ ᱮᱫᱟ, ᱡᱷᱟᱹᱞ ᱪᱮᱫᱟᱜ ᱵᱚᱱ ᱢᱮᱱ ᱮᱫᱟ, ᱠᱷᱟᱴᱚ ᱪᱟᱜ ᱵᱟᱵᱚᱱ ᱢᱮᱱ ᱮᱫᱟ? ᱟᱵᱚ ᱛᱚ ᱵᱚᱨᱫᱷᱚᱢᱟᱱ ᱵᱟᱝ ᱠᱟᱛᱮᱫ ᱮᱠᱫᱚᱢ ᱠᱟᱹᱴᱤᱡ ᱠᱟᱛᱷᱟ ᱦᱨᱟᱥ ᱵᱚᱱ ᱢᱮᱱ ᱠᱮᱭᱟ, ᱠᱤᱱᱛᱩ ᱵᱚᱨᱫᱷᱚᱢᱟᱱ ᱠᱟᱛᱷᱟ ᱵᱚᱱ ᱢᱮᱱ ᱮᱫᱟ᱾ ᱯᱨᱚᱥᱟᱥᱚᱱ ᱴᱷᱮᱱ ᱱᱚᱣᱟ ᱢᱮᱥᱮᱡᱽ, ᱱᱚᱣᱟ ᱟᱵᱚ ᱵᱚᱱ ᱵᱟᱲᱟᱭ ᱠᱟᱱ ᱛᱟᱦᱮᱸᱫ ᱡᱮ ᱵᱚᱨᱫᱷᱚᱢᱟᱱ ᱡᱩᱫᱤ ᱧᱩᱛᱩᱢ ᱛᱟᱦᱮᱱᱟ, ᱛᱟᱦᱚᱞᱮ ᱠᱷᱟᱱ SDO, BDO, DM, ᱡᱚᱛᱚ ᱦᱚᱲ ᱟᱵᱚ ᱠᱚ ᱧᱮᱞᱛᱮ, ᱟᱵᱚ ᱠᱚᱣᱟᱜ ᱦᱮᱰᱤᱝ ᱧᱮᱞ ᱛᱮᱜᱮ ᱱᱚᱰᱮ ᱯᱨᱚᱥᱟᱥᱚᱱ ᱯᱟᱦᱴᱟ ᱠᱚ ᱜᱚᱲᱚ ᱧᱟᱢ ᱛᱮ ᱵᱟᱫᱽᱫᱷᱚ ᱧᱟᱢᱟ, ᱮᱢᱚᱜ ᱟᱭ᱾ ᱟᱨ ᱚᱱᱟ ᱦᱚᱛᱮᱡ ᱛᱮᱜᱮ ᱛᱮᱦᱮᱧ ᱱᱚᱣᱟ ᱠᱚ ᱦᱩᱭ ᱟᱠᱟᱱᱟ᱾ ᱢᱤᱫᱴᱮᱡ ᱟᱹᱛᱩ ᱡᱟᱦᱮᱨ ᱞᱟᱹᱜᱤᱫ ᱫᱚ ᱥᱟᱹᱨᱤᱜᱮ ᱱᱩᱱᱟᱹᱜ ᱜᱟᱱ ᱵᱟᱭ ᱮᱢᱚᱜᱼᱟ ᱯᱨᱚᱥᱟᱥᱚᱱ᱾ ᱪᱮᱫᱟᱜ ᱮ ᱮᱢᱚᱜᱼᱟ ᱟᱹᱛᱩ ᱡᱟᱦᱮᱨ ᱞᱟᱹᱜᱤᱫ ᱫᱚ? ᱩᱱᱤ ᱧᱮᱞᱟ ᱡᱮ ᱡᱮᱞᱟ ᱨᱮᱱ ᱡᱚᱛᱚ ᱠᱚ ᱡᱟᱣᱨᱟᱜ ᱠᱟᱱᱟ, ᱛᱟᱦᱚᱞᱮ ᱡᱮᱞᱟ ᱨᱮᱱᱟᱜ ᱠᱟᱱᱟ, ᱱᱚᱰᱮ ᱞᱟᱠᱷ ᱞᱟᱠᱷ ᱴᱟᱠᱟ ᱮᱢᱟ ᱠᱚᱢ, ᱟᱨ ᱢᱤᱫ ᱫᱤᱱ ᱟᱠᱚ ᱠᱚ ᱢᱟᱜ ᱢᱚᱬᱮ ᱪᱚ, ᱟᱠᱚ ᱠᱚ ᱵᱟᱦᱟᱜ ᱪᱚ, ᱟᱠᱚᱣᱟᱜ ᱨᱤᱛᱤ ᱱᱤᱛᱤ ᱟᱠᱚ ᱞᱮᱠᱟ᱾ ᱚᱱᱟ ᱦᱚᱛᱮᱡ ᱛᱮ ᱵᱚᱲᱥᱩᱞ ᱨᱮ ᱟᱹᱰᱤ ᱯᱷᱟᱨᱪᱟ ᱥᱟᱺᱦᱤᱡ ᱡᱚᱛᱚ ᱯᱨᱚᱥᱟᱥᱚᱱ ᱞᱮᱵᱮᱞ ᱨᱮᱱ ᱠᱚ ᱢᱮᱱ ᱟᱠᱟᱫᱟ᱾ ᱚᱸᱰᱮ SDO, BDO, PO cum BCW, ᱚᱸᱰᱮ SDPO, OC, BDO, ᱱᱩᱠᱩ ᱡᱚᱛᱚ ᱛᱟᱦᱮᱸ ᱠᱟᱛᱮ ᱠᱚ ᱢᱮᱱ ᱟᱠᱟᱫᱟ, ᱟᱯᱮᱭᱟᱜ ᱫᱷᱚᱨᱚᱢ ᱥᱛᱷᱟᱱ ᱟᱯᱮ ᱛᱮᱜᱮ ᱡᱚᱜᱟᱣ ᱡᱚᱛᱚᱱ ᱞᱟᱜᱟᱣ ᱯᱮᱭᱟ, ᱟᱯᱮ ᱛᱮᱜᱮ ᱡᱚᱜᱟᱣ ᱡᱚᱛᱚᱱ ᱞᱟᱜᱟᱣ ᱯᱮᱭᱟ᱾ ᱚᱠᱚᱭ ᱟᱞᱮ ᱫᱚ ᱚᱸᱰᱮ ᱵᱟᱞᱮ ᱤᱱᱴᱟᱨᱯᱷᱮᱭᱟᱨ, ᱟᱞᱮ ᱫᱚ ᱵᱟᱞᱮ ᱪᱟᱞᱟᱜᱼᱟ᱾ ᱟᱪᱪᱷᱟ, ᱱᱩᱠᱩ ᱠᱟᱹᱴᱤᱡ ᱠᱤᱨᱤᱭᱟᱹ ᱠᱚ ᱦᱟᱛᱟᱣ ᱦᱚᱪᱚ ᱠᱚᱢ ᱡᱮ ᱡᱟᱦᱮᱨ ᱟᱭᱳᱣᱟᱜ ᱛᱷᱟᱱ ᱡᱚᱴᱮᱫ ᱠᱟᱛᱮ ᱠᱚ ᱞᱟᱹᱭ ᱢᱟ ᱡᱮ ᱟᱞᱮ ᱥᱟᱱᱛᱟᱲᱟᱜ ᱵᱩᱜᱤ ᱠᱟᱹᱢᱤ ᱞᱮ ᱠᱟᱹᱢᱤᱭᱟ, ᱥᱮ ᱱᱤᱝᱠᱟᱹᱱᱟᱜ ᱢᱤᱫᱴᱟᱝ ᱥᱚᱱᱫᱮᱥ᱾ ᱪᱮᱫ ᱥᱚᱯᱚᱛ ᱵᱟᱠᱠᱚᱢ ᱞᱟᱹᱭᱫᱟ? ᱟᱵᱚᱨᱮᱱ ᱡᱮᱦᱮᱛᱩ ᱫᱷᱚᱨᱚᱢ ᱵᱟᱵᱟ ᱵᱟᱵᱚᱫ ᱛᱮ ᱪᱮᱫ ᱠᱚ ᱞᱟᱹᱭᱫᱟ? ᱟᱪᱪᱷᱟ, ᱥᱩᱫᱷᱤᱨ ᱫᱟ, ᱟᱵᱚᱨᱮᱱ ᱯᱚᱱᱚᱛ ᱥᱩᱥᱟᱹᱨᱤᱭᱟᱹ ᱥᱩᱫᱷᱤᱨ ᱫᱟᱧ ᱱᱮᱦᱚᱨᱟᱭᱟ᱾ ᱱᱩᱠᱩ ᱥᱩᱫᱷᱩ ᱢᱮᱛᱟ ᱠᱚᱣᱟ, ᱛᱤᱦᱤᱧ ᱟᱯᱮ ᱡᱟᱦᱟᱸ ᱮᱰᱦᱚᱠ ᱠᱚᱢᱤᱴᱤ ᱦᱩᱭᱮᱱ ᱫᱚ ᱵᱚᱨᱫᱷᱚᱢᱟᱱ ᱡᱮᱞᱟ ᱨᱮ ᱪᱟᱪᱟᱞᱟᱣ ᱞᱟᱹᱜᱤᱫ, ᱟᱯᱮ ᱫᱷᱚᱨᱚᱢ ᱜᱟᱲ ᱥᱟᱹᱠᱷᱤ ᱠᱟᱛᱮᱫ, ᱡᱟᱦᱮᱨ ᱟᱭᱳ ᱢᱟᱨᱟᱝ ᱵᱩᱨᱩ ᱥᱟᱹᱠᱷᱤ ᱠᱟᱛᱮᱫ ᱟᱯᱮ ᱡᱮᱱᱚ ᱱᱚᱰᱮ ᱫᱩᱨᱱᱤᱛᱤ ᱟᱞᱚ ᱦᱩᱭᱩᱜ ᱢᱟ ᱮᱵᱚᱝ ᱱᱟᱭᱛᱮ ᱱᱟᱯᱟᱭ ᱛᱮ ᱟᱯᱮ ᱯᱮ ᱪᱟᱞᱟᱣ ᱫᱟᱲᱮᱭᱟᱜ ᱢᱟ, ᱱᱚᱜᱼᱚ ᱱᱟ ᱠᱟᱛᱷᱟ ᱜᱮ᱾ ᱦᱮᱸ ᱥᱮ? ᱟᱪᱪᱷᱟ, ᱫᱮᱞᱟ ᱟᱵᱚ ᱡᱟᱦᱟᱸᱭ ᱮᱰᱦᱚᱠ ᱠᱚᱢᱤᱴᱤ ᱢᱟ ᱩᱱᱠᱩ ᱱᱟᱥᱮᱱᱟᱜ ᱵᱚᱱ ᱨᱟᱠᱟᱵ ᱞᱮᱱ ᱜᱮ᱾ ᱟᱵᱚ ᱵᱚᱸᱜᱟ ᱵᱩᱨᱩ ᱴᱷᱮᱡ ᱛᱷᱩᱢ ᱫᱟᱲᱮ ᱦᱟᱛᱟᱣ ᱜᱮ ᱦᱩᱭᱩᱜᱼᱟ, ᱠᱳᱱᱳ ᱠᱟᱛᱷᱟ ᱜᱮ ᱵᱟᱹᱱᱩᱜᱼᱟ ᱱᱚᱰᱮ᱾ ᱦᱮᱸ᱾ ᱦᱮᱸ, ᱞᱟᱹᱭ ᱟᱠᱚ, ᱞᱟᱹᱭ ᱟᱵᱚᱨᱮᱱ ᱯᱚᱱᱚᱛ ᱥᱩᱥᱟᱹᱨᱤᱭᱟᱹ ᱜᱚᱢᱠᱮ ᱢᱮᱱᱟᱭ ᱛᱟᱵᱚᱱᱟ ᱥᱩᱫᱷᱤᱨ ᱫᱟ, ᱱᱩᱭ ᱜᱮᱭ ᱞᱟᱹᱭᱟ᱾ ᱟᱞᱮᱨᱮᱱ ᱦᱮᱰᱢᱟᱥᱴᱟᱨ ᱠᱟᱱᱟᱭ ᱥᱩᱫᱷᱤᱨ ᱫᱟ ᱜᱮ, ᱟᱞᱮ ᱫᱚ ᱮᱠᱫᱚᱢ ᱩᱱᱟᱹᱜ ᱵᱟᱲᱟᱭ ᱵᱟᱹᱱᱩᱜᱼᱟ᱾